ᱞᱮᱠᱟ ᱴᱟᱠᱟ ᱫᱚᱞᱤᱧ ᱫᱚᱠᱷᱚᱞ ᱞᱤᱧ ᱧᱟᱢᱟ ᱥᱟᱨ᱾ ᱟᱵᱚ ᱫᱚ ᱥᱚᱨᱠᱟᱨᱤ ᱦᱚᱲ ᱠᱟᱱᱟ ᱯᱮ ᱥᱟᱨ᱾ ᱟᱢ ᱫᱤᱥᱚᱢ ᱤᱧ ᱡᱩᱫᱤ ᱵᱤᱠᱨᱤ ᱜᱮ ᱦᱩᱭᱩᱜᱼᱟ᱾ ᱛᱤᱥ ᱦᱚᱸ ᱵᱟᱝ ᱦᱩᱭ ᱫᱟᱲᱮᱭᱟᱜᱼᱟ᱾ ᱛᱤᱥ ᱦᱚᱸ ᱵᱟᱝ᱾ ᱱᱚᱣᱟ ᱠᱟᱛᱷᱟ ᱫᱤᱥᱟᱹ ᱫᱚᱦᱚ ᱠᱟᱜ ᱵᱤᱱ ᱥᱟᱨ᱾ ᱪᱚᱴ ᱨᱮ ᱪᱟᱸᱫᱚ ᱵᱚᱸᱜᱟᱭ ᱧᱮᱧᱮᱞ ᱠᱟᱱᱟ᱾ ᱚᱛ ᱨᱮᱱ ᱵᱚᱸᱜᱟ ᱵᱩᱨᱩ ᱦᱚᱸᱠᱚ ᱟᱸᱡᱚᱢᱮᱜᱼᱟ᱾ ᱢᱤᱫ ᱫᱤᱱ ᱵᱟᱝ ᱢᱤᱫ ᱫᱤᱱ ᱱᱚᱣᱟ ᱠᱚᱨᱮ ᱫᱚ ᱧᱟᱢ ᱛᱮ ᱵᱮᱱ ᱧᱟᱢ ᱜᱮᱭᱟ᱾ ᱯᱨᱚᱢᱤᱞᱟ, ᱧᱮᱞ ᱢᱮ, ᱟᱢᱟᱜ ᱠᱮᱥ ᱫᱚ ᱠᱷᱩᱱ ᱠᱷᱟᱨᱟᱵᱤ ᱠᱮᱥ ᱠᱟᱱᱟ ᱛᱚ, ᱟᱹᱰᱤ ᱞᱤᱴᱤ ᱵᱤᱲᱥᱤ ᱠᱮᱥ ᱠᱟᱱᱟ᱾ ᱟᱢᱟᱜ ᱠᱮᱥ ᱯᱷᱟᱭᱤᱞ ᱠᱚᱨᱛᱮ ᱜᱮᱞᱮ ᱛᱷᱚᱲᱟ ᱴᱟᱠᱟ ᱞᱟᱜᱟᱜᱼᱟ᱾ ᱴᱟᱠᱟ? ᱛᱤᱱᱟᱹᱜ ᱜᱟᱱ ᱴᱟᱠᱟ, ᱥᱟᱨ? ᱠᱚᱢ ᱥᱮ ᱠᱚᱢ 50,000᱾ 50,000 ᱴᱟᱠᱟ? ᱩᱱᱟᱹᱜ ᱜᱟᱱ ᱴᱟᱠᱟ ᱫᱚᱞᱤᱧ ᱫᱚ ᱚᱠᱟ ᱨᱮᱞᱤᱧ ᱧᱟᱢᱟ, ᱥᱟᱨ? ᱩᱱᱟᱹᱜ ᱜᱟᱱ ᱴᱟᱠᱟ ᱫᱚ ᱟᱹᱞᱤᱧ ᱫᱚ ᱚᱠᱟ ᱨᱮᱞᱤᱧ ᱧᱟᱢᱟ? ᱫᱩᱲᱩᱵ ᱪᱷᱟᱹᱲᱤ ᱢᱟᱹᱡᱷᱤ ᱮᱸᱜᱟᱛ, ᱤᱧ ᱵᱟᱰᱟᱭ ᱠᱟᱱ ᱛᱟᱦᱮᱸ ᱜᱮᱭᱟ᱾ ᱤᱧ ᱵᱟᱰᱟᱭ ᱠᱟᱱ ᱛᱟᱦᱮᱸ ᱜᱮᱭᱟ᱾ ᱟᱯᱮ ᱨᱮᱸᱜᱮᱡ ᱱᱟᱪᱟᱨ ᱦᱚᱲ ᱫᱚ ᱠᱮᱥ ᱠᱟᱢᱟᱨᱤ ᱵᱟᱝ ᱜᱮᱯᱮ ᱪᱟᱞᱟᱣ ᱫᱟᱲᱮᱭᱟᱜᱼᱟ᱾ ᱟᱨᱮ, ᱴᱟᱠᱟ ᱡᱩᱫᱤ ᱵᱟᱢ ᱮᱢ ᱫᱟᱲᱮᱭᱟᱜᱼᱟ, ᱛᱚᱵᱮ ᱟᱢᱟᱜ ᱠᱮᱥ ᱫᱚ ᱯᱷᱟᱭᱤᱞ ᱥᱟᱱᱟᱢ ᱵᱚᱱᱫᱚ᱾ ᱥᱟᱨ, ᱟᱯᱮ ᱫᱚ ᱥᱚᱨᱠᱟᱨᱤ ᱦᱚᱲ ᱠᱟᱱᱟ ᱯᱮ, ᱥᱟᱨ᱾ ᱟᱨ ᱚᱱᱠᱟᱱ ᱠᱟᱛᱷᱟ ᱢᱮᱱ ᱫᱟᱲᱮᱭᱟᱜ ᱠᱟᱱᱟ, ᱥᱟᱨ? ᱚᱱᱠᱟᱱ ᱠᱟᱛᱷᱟ ᱢᱮᱱ ᱫᱟᱲᱮᱭᱟᱜ ᱠᱟᱱᱟ? ᱟᱞᱮ ᱪᱮᱫ ᱨᱮᱸᱜᱮᱡ ᱱᱟᱪᱟᱨ ᱜᱷᱟᱨᱚᱸᱡᱽ ᱨᱮ ᱢᱤᱫᱴᱮᱱ ᱦᱚᱲ ᱠᱟᱱ ᱛᱮᱞᱤᱧ, ᱢᱟᱱᱮ ᱟᱹᱞᱤᱧ ᱫᱚ ᱠᱮᱥ ᱵᱟᱹᱞᱤᱧ ᱪᱟᱞᱟᱣ ᱫᱟᱲᱮᱭᱟᱜᱼᱟ? ᱪᱮᱫᱟᱜ ᱥᱟᱨ, ᱪᱮᱫᱟᱜ, ᱪᱮᱫᱟᱜ ᱚᱱᱠᱟ? ᱪᱮᱫᱟᱜ ᱚᱱᱠᱟ ᱥᱟᱨ, ᱪᱮᱫᱟᱜ? ᱫᱷᱩᱨ ᱪᱷᱟᱹᱲᱤ ᱢᱟᱹᱡᱷᱤ ᱮᱸᱜᱟᱛ᱾ ᱱᱮ ᱠᱷᱟᱹᱛᱤᱨ ᱛᱮᱜᱮ ᱛᱚ ᱥᱩᱠᱞᱟᱞ ᱪᱚᱬᱮ ᱫᱚ ᱢᱤᱫ ᱜᱷᱟᱹᱲᱤᱡ ᱛᱮ ᱢᱩᱥᱠᱤᱞ ᱨᱮ ᱯᱟᱲᱟᱜᱼᱟ᱾ ᱟᱭᱳ ᱦᱚᱲᱟᱜ ᱢᱮᱫ, ᱟᱭᱳ ᱦᱚᱲᱟᱜ ᱢᱮᱫ ᱫᱚ ᱢᱚᱴᱷᱮ ᱜᱮ ᱵᱟᱭ ᱧᱮᱞ ᱥᱟᱦᱟᱣ ᱫᱟᱲᱮᱭᱟᱜᱼᱟ᱾ ᱪᱮᱫᱟᱜ ᱥᱮ ᱱᱩᱭ ᱥᱩᱠᱞᱟᱞ ᱪᱚᱬᱮ ᱫᱚ ᱟᱹᱰᱤ ᱫᱩᱠᱟᱱ ᱫᱟᱭᱟᱣᱟᱱ ᱦᱚᱲ ᱠᱟᱱᱟᱭ᱾ ᱢᱟᱹᱱᱢᱤᱭᱟᱜ ᱫᱩᱠ ᱵᱟᱭ ᱧᱮᱞ ᱥᱟᱦᱟᱣᱟ᱾ ᱴᱷᱤᱠ ᱜᱮᱭᱟ, ᱟᱢᱟᱜ ᱡᱚᱠᱷᱚᱱ ᱢᱮᱫ ᱫᱟᱜ ᱡᱚᱨᱚᱜ ᱠᱟᱱ ᱛᱟᱢᱟ ᱦᱤᱰᱤᱨ ᱦᱤᱰᱤᱨ, ᱟᱢᱟᱜ ᱢᱮᱫ ᱫᱟᱜ ᱥᱮᱫ ᱠᱚᱭᱚᱜ ᱠᱟᱛᱮ ᱱᱩᱭ ᱥᱩᱠᱞᱟᱞ ᱟᱢ ᱞᱟᱹᱜᱤᱫ ᱛᱮ ᱱᱟᱥᱮᱭᱟᱜ ᱠᱟᱹᱢᱤ ᱫᱟᱲᱮᱭᱟᱜᱼᱟ᱾ ᱢᱮᱱᱠᱷᱟᱱ ᱟᱢ ᱡᱩᱫᱤᱢ ᱨᱮᱵᱮᱱ ᱞᱮᱱᱠᱷᱟᱱ᱾ ᱤᱧ ᱡᱩᱫᱤᱧ ᱨᱮᱵᱮᱱ ᱞᱮᱱᱠᱷᱟᱱ? ᱦᱳᱭ᱾ ᱪᱮᱫ ᱠᱟᱱᱟ ᱥᱟᱨ? ᱚᱱᱟ ᱫᱚ ᱮᱢᱚᱱ ᱪᱮᱫ ᱠᱟᱛᱷᱟ ᱠᱟᱱᱟ ᱥᱟᱨ? ᱤᱧ ᱡᱩᱫᱤᱧ ᱨᱮᱵᱮᱱ ᱞᱮᱱᱠᱷᱟᱱ ᱚᱱᱟ ᱠᱟᱹᱢᱤ ᱟᱵᱮᱱ ᱵᱮᱱ ᱠᱟᱹᱢᱤ ᱫᱟᱲᱮᱭᱟᱜᱼᱟ? ᱫᱷᱩᱨ ᱥᱟᱞᱟ ᱢᱟᱹᱡᱷᱤ ᱮᱸᱜᱟᱛ᱾ ᱛᱚᱵᱮ ᱫᱚ ᱥᱚᱦᱚᱡ ᱜᱮᱭᱟ᱾ ᱟᱨ ᱟᱢ ᱡᱩᱫᱤᱢ ᱦᱮᱴᱮᱡ ᱞᱮᱱᱠᱷᱟᱱ, ᱛᱚᱵᱮ ᱫᱚ ᱛᱤᱥ ᱨᱮᱦᱚᱸ ᱟᱢᱟᱜ ᱠᱮᱥ ᱦᱚᱸ ᱵᱟᱝ ᱯᱷᱟᱭᱤᱞᱚᱜ ᱛᱟᱢᱟ᱾ ᱤᱧ ᱡᱩᱫᱤᱧ ᱢᱚᱱᱮᱭᱟ, ᱚᱱᱟ ᱫᱚ ᱟᱹᱰᱤ ᱟᱥᱟᱱ ᱜᱮᱭᱟ᱾ ᱤᱧ ᱡᱩᱫᱤᱧ ᱢᱚᱱᱮᱭᱟ, ᱚᱱᱟ ᱫᱚ ᱟᱹᱰᱤ ᱠᱚᱴᱷᱤᱱ ᱜᱮᱭᱟ᱾ ᱮᱢᱚᱱ ᱪᱮᱫ ᱠᱟᱛᱷᱟ ᱠᱟᱱᱟ ᱥᱟᱨ? ᱮᱢᱚᱱ ᱪᱮᱫ ᱠᱟᱛᱷᱟ ᱠᱟᱱᱟ, ᱪᱮᱫ ᱠᱷᱟᱹᱛᱤᱨ ᱜᱮ ᱵᱟᱹᱞᱤᱧ ᱵᱩᱡᱷᱟᱹᱣ ᱫᱟᱲᱮᱭᱟᱜ ᱠᱟᱱᱟ ᱥᱟᱨ? ᱫᱩᱨ ᱥᱟᱞᱟ ᱢᱟᱹᱡᱽᱞᱤ ᱮᱸᱜᱟᱛ᱾ ᱠᱟᱛᱷᱟ ᱫᱚ ᱪᱮᱫ ᱦᱚᱸ ᱵᱟᱝ᱾ ᱟᱢ, ᱤᱧ, ᱟᱢ, ᱫᱤᱥᱟ ᱢᱤᱫ ᱧᱤᱫᱟᱹ ᱜᱤᱛᱤᱡ ᱜᱮ ᱦᱩᱭᱩᱜᱼᱟ᱾ ᱵᱟᱝ, ᱵᱟᱝ, ᱛᱤᱥ ᱦᱚᱸ ᱵᱟᱝ, ᱛᱤᱥ ᱦᱚᱸ ᱵᱟᱝ ᱦᱩᱭ ᱫᱟᱲᱮᱭᱟᱜᱼᱟ, ᱛᱤᱥ ᱦᱚᱸ ᱵᱟᱝ᱾ ᱪᱷᱤ, ᱫᱟᱫᱟ ᱵᱟᱹᱵᱩ, ᱪᱷᱤ᱾ ᱟᱹᱵᱤᱱᱟᱜ ᱢᱚᱪᱟ ᱠᱷᱚᱱ ᱩᱱᱟᱹᱜ ᱵᱟᱹᱲᱤᱡ ᱠᱟᱛᱷᱟ᱾ ᱪᱷᱤ᱾ ᱪᱷᱤ, ᱪᱷᱤ, ᱪᱷᱤ᱾ ᱟᱵᱮᱱ ᱫᱚ ᱱᱚᱣᱟ ᱛᱷᱟᱱᱟ ᱨᱮᱱ ᱵᱚᱲᱚ ᱵᱟᱹᱵᱩ ᱠᱟᱱᱟ ᱵᱮᱱ᱾ ᱟᱨ ᱛᱤᱱᱟᱹᱜ ᱫᱩᱠ ᱨᱮᱱ ᱦᱚᱲ ᱟᱹᱵᱤᱱᱟᱜ ᱛᱷᱟᱱᱟ ᱛᱮᱠᱚ ᱦᱤᱡᱩᱜᱼᱟ᱾ ᱟᱨ ᱟᱵᱮᱱᱟᱜ ᱢᱚᱪᱟ ᱠᱷᱚᱱ ᱩᱱᱟᱹᱜ ᱵᱟᱹᱲᱤᱡ ᱠᱟᱛᱷᱟ᱾ ᱪᱷᱤ᱾ मेरा बात को समझते ही नहीं है। ᱤᱧᱟᱹᱜ ᱠᱟᱛᱷᱟ ᱵᱩᱡᱷᱟᱹᱣ ᱜᱮ ᱵᱟᱢ ᱵᱩᱡᱷᱟᱹᱣ ᱫᱟᱭᱟ᱾ ᱤᱧᱟᱹᱜ ᱠᱟᱛᱷᱟ ᱡᱩᱫᱤ ᱵᱟᱢ ᱵᱩᱡᱷᱟᱹᱣᱟ, ᱱᱤᱛ ᱠᱷᱟᱱ ᱱᱤᱛ ᱜᱮ ᱱᱤᱭᱟᱹ ᱢᱩᱦᱩᱨᱛᱮ ᱤᱧᱟᱹᱜ ᱛᱷᱟᱱᱟ ᱠᱷᱚᱱ ᱩᱰᱩᱠ ᱪᱟᱞᱟᱜ ᱢᱮ᱾ I say get out. ᱪᱟᱞᱟᱜ ᱠᱟᱱᱟᱞᱤᱧ ᱥᱟᱨ, ᱪᱟᱞᱟᱜ ᱠᱟᱱᱟᱞᱤᱧ᱾ ᱪᱟᱞᱟᱜ ᱞᱟᱦᱟᱨᱮ, ᱪᱟᱞᱟᱜ ᱞᱟᱦᱟᱨᱮ ᱢᱤᱫᱴᱮᱡ ᱠᱟᱛᱷᱟ ᱟᱸᱡᱚᱢ ᱛᱟᱹᱞᱤᱧ ᱯᱮ᱾ ᱮᱢᱚᱱ ᱪᱮᱫ ᱠᱟᱛᱷᱟ? ᱠᱟᱛᱷᱟ ᱫᱚ ᱱᱚᱣᱟ ᱜᱮ, ᱪᱚᱴ ᱨᱮ ᱪᱟᱸᱫᱚ ᱵᱚᱸᱜᱟᱭ ᱧᱮᱧᱮᱞ ᱠᱟᱱᱟ, ᱚᱛ ᱨᱮᱱ ᱵᱚᱸᱜᱟ ᱵᱩᱨᱩ ᱦᱚᱸᱠᱚ ᱟᱸᱡᱚᱢᱮᱜᱼᱟ᱾ ᱢᱤᱫ ᱫᱤᱱ ᱵᱟ ᱢᱤᱫ ᱫᱤᱱ ᱱᱚᱣᱟ ᱨᱮᱭᱟᱜ ᱠᱩᱲᱟᱹᱭ ᱫᱚ ᱧᱟᱢ ᱛᱮᱦᱚᱸ ᱵᱮᱱ ᱧᱟᱢᱟ᱾ ᱢᱤᱫ ᱫᱤᱱ ᱵᱟ ᱢᱤᱫ ᱫᱤᱱ ᱱᱚᱣᱟ ᱨᱮᱭᱟᱜ ᱠᱩᱲᱟᱹᱭ ᱫᱚ ᱧᱟᱢ ᱛᱮᱦᱚᱸ ᱵᱮᱱ ᱧᱟᱢ ᱜᱮᱭᱟ᱾ ᱱᱚᱣᱟ ᱠᱟᱛᱷᱟ ᱫᱤᱥᱟᱹ ᱫᱚᱦᱚ ᱠᱟᱜ ᱵᱮᱱ ᱥᱟᱨ, ᱱᱚᱣᱟ ᱠᱟᱛᱷᱟ ᱫᱤᱥᱟᱹ ᱫᱚᱦᱚ ᱠᱟᱜ ᱵᱮᱱ᱾ ᱢᱤᱫ ᱫᱤᱱ ᱵᱟ ᱢᱤᱫ ᱫᱤᱱ ᱱᱚᱣᱟ ᱨᱮᱭᱟᱜ